ᱨᱮᱦᱚᱸ ᱚᱱᱟ ᱠᱷᱟᱛᱟ ᱜᱮ ᱟᱫᱚᱜ ᱠᱟᱱ, ᱦᱚᱲ ᱠᱚ ᱟᱫᱚᱜ ᱠᱟᱱ, ᱟᱹᱰᱤ ᱮᱴᱠᱮᱴᱚᱬᱮ᱾ ᱢᱤᱫ ᱰᱚᱸᱰᱮᱠ ᱫᱚ ᱟᱹᱫᱤᱵᱟᱹᱥᱤ ᱠᱚᱣᱟᱜ ᱵᱚᱦᱚᱜ ᱵᱷᱟᱸᱭ ᱵᱷᱟᱸᱭ ᱮᱱᱟ, ᱯᱟᱞᱮᱱ ᱜᱟᱯᱟ ᱨᱩᱝᱴᱟ ᱢᱟᱭᱤᱱᱥ ᱵᱮᱱᱟᱜ ᱜᱮᱭᱟ᱾ ᱟᱨ ᱱᱚᱣᱟ ᱠᱷᱟᱛᱟ ᱢᱟ ᱟᱫ ᱮᱱᱟ, ᱚᱠᱟᱨᱮ ᱵᱚᱱ ᱥᱟᱭᱤᱱᱟ ᱟᱵᱚ ᱫᱚ ᱵᱤᱨᱳᱫᱷ ᱡᱟᱭᱜᱟ ᱨᱮ? ᱛᱟᱭᱚᱢ ᱡᱮᱛᱮ ᱵᱮᱲᱮ ᱮᱢᱟ ᱠᱟᱫᱮᱭᱟ ᱮᱥᱰᱤᱯᱤᱳ, ᱡᱮᱛᱮ ᱵᱮᱲᱮ ᱚᱨᱰᱟᱨ ᱮ ᱮᱢᱟ ᱠᱚ ᱠᱟᱱᱟ ᱯᱩᱞᱤᱥ ᱠᱚ, "ଏଇ, ସେଇ ମିଡିଆ ବାଲା ଦେଖ, ଆଦିବାସୀ ଛୁଆ ଶଳା ଏଠି ମିଡିଆ କରୁଛି, ବହୁତ ଫୁଟାଣି ଦେଖାଉଛି, ସେଇ ଆଦିବାସୀ ମିଡିଆ ବାଲା ପିଟ ବେ ଶଳା।" ᱥᱟᱸᱜᱮ ᱥᱟᱸᱜᱮ ᱤᱧ ᱴᱷᱮᱱ ᱯᱩᱞᱤᱥ ᱠᱚ ᱦᱮᱡ ᱮᱱᱟ ᱟᱨ ᱠᱚ ᱢᱤᱛᱟᱹᱧ ᱠᱟᱱᱟ, "ତୁଇ କି ମିଡିଆ?" ᱠᱚ ᱢᱤᱛᱟᱹᱧ ᱠᱟᱱᱟ᱾ ᱠᱤ ᱢᱤᱰᱤᱭᱟᱧ ᱢᱮᱛᱟᱣ ᱠᱟᱱᱟ? ମୁଁ ପରା ମିଡିଆ ବାଲା, ମୁଁ ଟ୍ରାଇବ୍ ଟିଭିର ରିପୋର୍ଟର। ଆମେ ରିପୋର୍ଟର ଫିପୋର୍ଟର ମିଡିଆ କିଛି ଜାଣେ ନାହିଁ, ତୋର ମୋବାଇଲ ଦେ। ᱢᱳᱵᱟᱭᱤᱞ ᱡᱚᱵᱚᱨᱡᱚᱥᱛᱤ ᱠᱚᱨᱮ ᱤᱧ ᱠᱟᱱᱟ, ᱵᱟᱹᱧ ᱮᱢᱟᱫ ᱠᱚᱣᱟ᱾ ᱤᱧᱟᱹᱜ ᱢᱳᱵᱟᱭᱤᱞ ᱯᱩᱞᱤᱥ ᱪᱮᱫᱟᱜ ᱠᱚ ᱵᱚᱛᱚᱨᱟᱜ ᱠᱟᱱᱟ? ᱟᱠᱚ ᱡᱩᱫᱤ ᱱᱮᱭᱟᱭ ᱨᱮᱱ ᱠᱟᱱᱟ ᱠᱚ, ᱤᱧᱟᱹᱜ ᱢᱳᱵᱟᱭᱤᱞ ᱪᱮᱫ ᱚᱱᱠᱟᱱ ᱡᱤᱱᱤᱥ ᱢᱮᱱᱟᱜᱼᱟ ᱡᱮ ᱯᱩᱞᱤᱥᱟᱜ ᱡᱟᱹᱯᱤᱫ ᱨᱮ ᱟᱫ ᱟᱠᱟᱫ ᱟᱨ ᱯᱩᱞᱤᱥ ᱤᱧᱟᱹᱜ ᱴᱷᱮᱱ ᱠᱷᱚᱱ ᱢᱳᱵᱟᱭᱤᱞ ᱤᱫᱤ ᱥᱟᱱᱟᱭᱮᱫ ᱠᱚᱣᱟ? ᱥᱟᱱᱟᱢ ᱠᱚ ᱛᱟᱞᱟᱨᱮ ᱡᱚᱦᱟᱨ᱾ ᱟᱹᱞᱤᱧ ᱢᱮᱱ ᱵᱤᱨᱭᱟᱹᱲ ᱦᱮᱢᱵᱨᱚᱢ᱾ ᱡᱚᱛᱚ ᱦᱚᱲ ᱜᱮᱯᱮ ᱧᱮᱞ ᱟᱠᱟᱫ ᱞᱤᱧᱟ, ᱟᱵᱚ ᱟᱹᱫᱤᱵᱟᱹᱥᱤ ᱦᱚᱲ ᱦᱚᱯᱚᱱ ᱠᱚᱣᱟᱜ ᱟᱹᱰᱤ ᱞᱮᱠᱟᱱᱟᱜ ᱠᱷᱚᱵᱚᱨ ᱟᱹᱞᱤᱧ ᱞᱤᱧ ᱨᱟᱠᱟᱵ ᱟᱠᱟᱫᱼᱟ᱾ ᱚᱠᱚᱭ ᱦᱟᱥᱟ ᱠᱷᱚᱱ ᱠᱚ ᱞᱟᱜᱟᱭ ᱠᱟᱱᱟ, ᱚᱠᱚᱭ ᱰᱮᱢ ᱧᱩᱛᱩᱢ ᱛᱮ ᱟᱡᱟᱜ ᱵᱷᱤᱴᱟᱢᱟᱹᱴᱤ ᱠᱷᱚᱱ ᱠᱚ ᱥᱟᱦᱟᱭ ᱠᱟᱱᱟ, ᱚᱠᱚᱭ ᱯᱩᱞᱤᱥ ᱯᱨᱚᱥᱟᱥᱚᱱ ᱥᱚᱨᱠᱟᱨ ᱟᱹᱢᱟᱹᱞᱤ ᱨᱮ ᱱᱮᱭᱟᱭ ᱵᱟᱭ ᱧᱟᱢᱮᱜᱼᱟ᱾ ᱛᱮᱦᱮᱧ ᱟᱹᱫᱤᱵᱟᱹᱥᱤ ᱯᱷᱩᱨᱜᱟᱹᱞ ᱫᱤᱥᱚᱢ ᱨᱮᱦᱚᱸ ᱟᱵᱚ ᱛᱮᱦᱮᱧ ᱯᱷᱩᱨᱜᱟᱹᱞ ᱞᱮᱠᱟ ᱵᱟᱹᱱᱩᱜ ᱟᱠᱟᱫ ᱵᱚᱱᱟ᱾ ᱡᱟᱦᱟᱸ ᱞᱮᱠᱟ ᱵᱨᱤᱴᱤᱥ ᱥᱚᱨᱠᱟᱨ ᱥᱚᱢᱚᱭ ᱨᱮ ᱟᱵᱚ ᱪᱮᱛᱟᱱ ᱨᱮ ᱠᱚᱪᱞᱚᱱ ᱟᱨ ᱱᱟᱦᱟᱪᱟᱨ ᱦᱩᱭᱩᱜ ᱠᱟᱱᱟ, ᱛᱮᱦᱮᱧ ᱫᱤᱱ ᱜᱮᱥᱮᱱ ᱵᱚᱫᱚᱞ ᱟᱠᱟᱱᱟ, ᱵᱨᱤᱴᱤᱥ ᱜᱮᱥᱮᱱ ᱵᱟᱹᱱᱩᱜ ᱠᱚᱣᱟ, ᱢᱮᱱᱠᱷᱟᱱ ᱚᱱᱟ ᱵᱨᱤᱴᱤᱥ ᱥᱟᱥᱚᱱ ᱛᱮᱦᱮᱧ ᱱᱚᱣᱟ ᱟᱵᱚ ᱫᱤᱥᱚᱢ ᱨᱮᱫᱚ ᱢᱮᱱᱟᱜ ᱜᱮᱭᱟ᱾ ᱟᱹᱞᱤᱧ ᱢᱟᱱ ᱵᱟᱹᱨᱭᱟᱹᱲ ᱦᱮᱢᱵᱨᱚᱢ, ᱡᱚᱛᱚ ᱜᱮᱯᱮ ᱵᱟᱲᱟᱭᱟ, ᱟᱹᱞᱤᱧ ᱢᱤᱫᱴᱤᱡ ᱴᱨᱟᱭᱤᱵᱽ ᱴᱤᱵᱷᱤ ᱨᱤᱱᱤᱡ ᱨᱤᱯᱳᱨᱴᱟᱨ ᱠᱟᱱᱟᱞᱤᱧ ᱟᱨ ᱥᱟᱨᱱᱟ ᱢᱤᱰᱤᱭᱟ ᱱᱤᱭᱩᱡᱽ ᱪᱮᱱᱮᱞ ᱞᱤᱧ ᱪᱟᱹᱞᱩᱭᱟ᱾ ᱟᱨ ᱱᱚᱣᱟ ᱫᱟᱨᱟᱭ ᱛᱮ ᱟᱵᱚ ᱟᱹᱫᱤᱵᱟᱹᱥᱤ ᱠᱚ ᱟᱹᱰᱤ ᱞᱮᱠᱟᱱᱟᱜ, ᱢᱟᱱᱮ ᱟᱵᱚᱣᱟᱜ ᱡᱟᱦᱟᱸ ᱫᱟᱵᱟᱵ ᱠᱟᱱ ᱟᱣᱟᱡᱽ ᱟᱹᱞᱤᱧ ᱨᱟᱠᱟᱵ ᱞᱟᱹᱜᱤᱫ ᱞᱤᱧ ᱪᱮᱥᱴᱟ ᱟᱠᱟᱫᱼᱟ ᱦᱟᱢᱮᱥᱟ ᱜᱮ᱾ ᱟᱨ ᱛᱮᱦᱮᱧ ᱟᱨ ᱦᱚᱞᱟᱱᱟᱜ ᱜᱷᱚᱴᱚᱱ ᱫᱚ ᱱᱚᱣᱟ ᱠᱟᱱᱟ, ᱱᱚᱰᱮ ᱦᱚᱸ ᱚᱱᱠᱟ ᱜᱮ ᱟᱹᱫᱤᱵᱟᱹᱥᱤ ᱠᱚ ᱟᱣᱟᱡᱽ ᱫᱟᱵᱟᱵ ᱞᱟᱹᱜᱤᱫ ᱱᱩᱭ ᱥᱚᱨᱠᱟᱨ ᱟᱹᱰᱤ ᱡᱳᱨᱮ ᱯᱨᱚᱭᱟᱥ ᱟᱠᱟᱫᱼᱟ᱾ ᱡᱟᱦᱟᱸ ᱞᱮᱠᱟ ᱫᱚ ᱦᱩᱭᱩᱜ ᱠᱟᱱᱟ, ᱛᱮᱦᱮᱧ ᱯᱨᱚᱛᱷᱚᱢ ᱠᱟᱛᱷᱟ, ᱡᱟᱱᱟᱢ ᱚᱛ ᱦᱟᱥᱟ ᱟᱨ ᱡᱟᱱᱟᱢ ᱚᱲᱟᱜ ᱫᱩᱣᱟᱹᱨ ᱟᱨ ᱟᱵᱚᱣᱟᱜ ᱪᱟᱥᱵᱟᱥ ᱵᱟᱹᱫᱽ ᱵᱟᱹᱭᱦᱟᱹᱲ ᱠᱷᱚᱱ ᱟᱵᱚ ᱠᱚ ᱥᱟᱦᱟ ᱵᱚᱱᱟ, ᱟᱵᱚ ᱡᱟᱡᱟᱵᱚᱨᱚ ᱠᱚ ᱵᱮᱱᱟᱣ ᱵᱚᱱᱟ᱾ ᱱᱩᱠᱩ ᱥᱚᱨᱠᱟᱨᱟᱜ ᱚᱱᱟ ᱠᱟᱱᱟ ᱩᱭᱦᱟᱹᱨ᱾ ᱛᱮᱦᱮᱧ ᱨᱩᱝᱴᱟ ᱢᱟᱭᱤᱱᱥ ᱧᱩᱛᱩᱢ ᱛᱮ ᱛᱮᱦᱮᱧ ᱱᱚᱰᱮ ᱠᱟᱹᱨᱠᱷᱟᱱᱟ ᱠᱚ ᱵᱮᱱᱟᱣᱮᱫᱼᱟ᱾ ᱛᱚ ᱠᱟᱹᱨᱠᱷᱟᱱᱟ ᱵᱮᱱᱟᱣ ᱞᱟᱹᱜᱤᱫ ᱛᱮ ᱡᱚᱢᱤ ᱚᱫᱷᱤᱜᱨᱚᱦᱚᱬ ᱵᱟᱵᱚᱫ ᱛᱮ ᱚᱸᱰᱮ ᱛᱮᱦᱮᱧ ᱯᱚᱞᱞᱤ ᱥᱚᱵᱷᱟ ᱛᱟᱦᱮᱸ ᱠᱟᱱᱟ, ᱡᱟᱦᱟᱸ ᱫᱚ ᱠᱚᱱᱴᱟᱵᱚᱲᱤ ᱟᱹᱛᱩ ᱨᱮ᱾ ᱢᱮᱱᱠᱷᱟᱱ ᱯᱚᱞᱞᱤ ᱥᱚᱵᱷᱟ ᱫᱚ, ᱯᱚᱞᱞᱤ ᱥᱚᱵᱷᱟ ᱨᱮ ᱡᱟᱦᱟᱸ ᱱᱤᱭᱚᱢᱮ ᱢᱮᱱᱮᱜᱼᱟ, ᱡᱟᱦᱟᱸᱭ ᱠᱚᱠᱚ ᱥᱚᱢᱚᱨᱛᱷᱚᱱᱮᱜᱼᱟ ᱛᱤᱱᱟᱹᱜ ᱟᱨ ᱡᱟᱦᱟᱸᱭ ᱠᱚᱠᱚ ᱵᱤᱨᱳᱫᱷᱮᱜᱼᱟ ᱛᱤᱱᱟᱹᱜ, ᱱᱚᱣᱟ ᱨᱮᱱᱟᱜ ᱵᱷᱳᱴᱤᱝ ᱦᱩᱭᱩᱜᱼᱟ᱾ ᱟᱨ ᱚᱱᱟ ᱯᱚᱨᱮ ᱯᱚᱨᱤᱬᱟᱢ ᱦᱩᱭᱩᱜᱼᱟ ᱡᱮ ᱱᱚᱣᱟ ᱯᱨᱚᱡᱮᱠᱴ ᱪᱮᱛᱟᱱ ᱨᱮ ᱪᱮᱫ ᱱᱤᱨᱱᱚᱭ ᱤᱫᱤᱜᱼᱟ᱾ ᱟᱨ ᱚᱱᱟ ᱫᱚ ᱚᱱᱟ ᱡᱟᱭᱜᱟ ᱨᱮᱜᱮ, ᱢᱟᱱᱮ ᱚᱱᱟ ᱨᱮᱱᱟᱜ ᱯᱚᱨᱤᱬᱟᱢ ᱥᱮ ᱚᱱᱟ ᱨᱮᱱᱟᱜ ᱵᱷᱳᱴ ᱨᱮᱱᱟᱜ ᱨᱮᱡᱟᱞᱴ ᱦᱚᱸ ᱚᱸᱰᱮ ᱜᱮ ᱰᱤᱠᱞᱟᱨᱚᱜᱼᱟ᱾ ᱢᱮᱱᱠᱷᱟᱱ ᱯᱨᱚᱥᱟᱥᱚᱱ ᱪᱮᱫ ᱮ ᱪᱮᱠᱟ ᱠᱮᱜᱼᱟ, ᱢᱟᱱᱮ ᱱᱩᱱᱟᱹᱜ ᱱᱚᱝᱠᱟᱱ ᱯᱨᱚᱥᱟᱥᱚᱱ ᱠᱟᱱᱟᱭ, ᱡᱟᱦᱟᱸ ᱫᱚ ᱢᱟᱱᱮ ᱞᱟᱹᱭᱛᱮ ᱟᱨ ᱯᱟᱹᱛᱭᱟᱹᱣ ᱦᱚᱸ ᱟᱹᱰᱤ ᱟᱞᱜᱟ ᱵᱟᱭ ᱵᱩᱡᱷᱟᱹᱣ ᱜᱚᱫᱚᱜᱼᱟ᱾ ᱢᱮᱱ ᱜᱟᱱᱚᱜᱼᱟ ᱡᱮ ᱡᱟᱦᱟᱸᱭ ᱠᱚᱠᱚ ᱥᱚᱢᱚᱨᱛᱷᱚᱱᱮᱜᱼᱟ, ᱩᱱᱠᱩᱣᱟᱜ ᱢᱟᱲᱟᱝ ᱥᱟᱭᱤᱱ ᱮ ᱤᱫᱤ ᱠᱮᱜᱼᱟ, ᱟᱨ ᱡᱟᱦᱟᱸᱭ ᱠᱚ ᱵᱟᱠᱚ ᱥᱚᱢᱚᱨᱛᱷᱚᱱᱮᱜᱼᱟ, ᱩᱱᱠᱩᱣᱟᱜ ᱫᱚ ᱯᱩᱨᱟᱹ ᱥᱟᱫᱟ ᱯᱷᱟᱸᱠᱟ ᱜᱮ 6-7 ᱯᱮᱡᱽ ᱢᱮᱱᱟᱜᱼᱟ᱾ ᱛᱚ ᱱᱩᱠᱩ ᱥᱚᱢᱚᱨᱛᱷᱚᱱ ᱦᱚᱲ ᱠᱚ ᱢᱮᱱᱮᱜᱼᱟ ᱯᱟᱞᱮᱱ, ᱵᱟᱝᱟ, ᱵᱟᱝ ᱥᱚᱢᱚᱨᱛᱷᱚᱱ ᱦᱚᱲ ᱠᱚ ᱢᱮᱱᱮᱜᱼᱟ ᱯᱟᱞᱮᱱ, ᱡᱟᱦᱟᱸᱭ ᱠᱚ ᱱᱟᱦᱟᱜ ᱠᱚ ᱥᱚᱢᱚᱨᱛᱷᱚᱱᱮᱜᱼᱟ, ᱱᱩᱠᱩ ᱠᱚ ᱥᱟᱭᱤᱱ ᱦᱩᱭ ᱞᱮᱠᱷᱟᱱ ᱟᱞᱮ ᱠᱚ ᱥᱟᱭᱤᱱ ᱦᱚᱪᱚ ᱟᱞᱮᱭᱟ᱾ ᱡᱮᱛᱮ ᱵᱮᱲᱮ ᱥᱚᱢᱚᱨᱛᱷᱚᱱ ᱦᱚᱲ ᱠᱚ ᱥᱟᱭᱤᱱ ᱯᱩᱨᱟᱹᱣ ᱠᱮᱜᱼᱟ, ᱛᱟᱭᱚᱢ ᱫᱚ ᱱᱩᱠᱩ ᱫᱚ ᱟᱨ ᱡᱟᱦᱟᱸᱭ ᱠᱚᱠᱚ ᱵᱤᱨᱳᱫᱷᱮᱜᱼᱟ, ᱩᱱᱠᱩ ᱫᱚ ᱴᱳᱴᱟᱞ ᱜᱮ ᱠᱟᱜᱚᱡᱽ ᱯᱚᱛᱚᱨ ᱜᱮ ᱵᱟᱠᱚ ᱥᱟᱵ ᱦᱚᱪᱚᱣᱟᱫ ᱠᱚᱣᱟ᱾ ᱛᱟᱭᱚᱢ ᱢᱟ ᱥᱟᱸᱜᱮ ᱯᱩᱞᱤᱥ ᱛᱟᱦᱮᱱ ᱨᱮᱦᱚᱸ ᱚᱱᱟ ᱠᱷᱟᱛᱟ ᱜᱮ ᱟᱫᱚᱜ ᱠᱟᱱ, ᱦᱚᱲ ᱠᱚ ᱟᱫᱚᱜ ᱠᱟᱱ, ᱟᱹᱰᱤ ᱮᱴᱠᱮᱴᱚᱬᱮ᱾ ᱢᱤᱫ ᱰᱚᱸᱰᱮᱠ ᱫᱚ ᱟᱹᱫᱤᱵᱟᱹᱥᱤ ᱠᱚᱣᱟᱜ ᱵᱚᱦᱚᱜ ᱵᱷᱟᱸᱭ ᱵᱷᱟᱸᱭ ᱮᱱᱟ, ᱯᱟᱞᱮᱱ ᱜᱟᱯᱟ ᱨᱩᱢᱴᱟ ᱢᱟᱭᱤᱱᱥ ᱵᱮᱱᱟᱜ ᱜᱮᱭᱟ᱾ ᱟᱨ ᱱᱚᱣᱟ ᱠᱷᱟᱛᱟ ᱢᱟ ᱟᱫ ᱮᱱᱟ, ᱚᱠᱟᱨᱮ ᱵᱚᱱ ᱥᱟᱭᱤᱱᱟ ᱟᱵᱚ ᱫᱚ ᱵᱤᱨᱳᱫᱷ ᱡᱟᱭᱜᱟ ᱨᱮ? ᱛᱟᱭᱚᱢ ᱡᱮᱛᱮ ᱵᱮᱲᱮ ᱠᱚ ᱧᱮᱞ ᱠᱮᱫᱮᱭᱟ ᱡᱮ ᱦᱟᱹᱱᱤ ᱛᱟᱨᱟᱝ ᱠᱟᱜᱚᱡᱽ ᱥᱟᱵ ᱠᱟᱛᱮ ᱥᱠᱩᱴᱤ ᱛᱮ ᱪᱟᱞᱟᱜ ᱠᱟᱱᱟᱭ, ᱟᱵᱚᱨᱮᱱ ᱛᱤᱨᱞᱟᱹ ᱦᱚᱯᱚᱱ ᱠᱚᱠᱚ ᱫᱟᱹᱲ ᱢᱟᱲᱟᱝ ᱮᱱᱟ, ᱜᱮᱴ ᱨᱮᱠᱚ ᱮᱥᱮᱫ ᱠᱮᱫᱮᱭᱟ᱾ ᱟᱨ ᱜᱮᱴ ᱨᱮᱦᱚᱸ ᱯᱩᱞᱤᱥ ᱥᱟᱞᱟᱜ ᱫᱷᱚᱥᱛᱟ ᱫᱷᱚᱥᱛᱤ ᱦᱩᱭᱱᱟ᱾ ᱟᱨ ᱯᱩᱞᱤᱥ ᱫᱚ ᱩᱱᱠᱩ ᱠᱚ ᱜᱚᱲᱚᱣᱟᱫ ᱠᱚᱣᱟ, ᱡᱟᱦᱟᱸᱭ ᱚᱱᱟ ᱯᱚᱞᱞᱤ ᱥᱚᱵᱷᱟ ᱠᱷᱟᱛᱟ ᱠᱩᱢᱵᱽᱲᱩ ᱠᱟᱛᱮ ᱚᱱᱟ ᱯᱚᱞᱞᱤ ᱥᱚᱵᱷᱟ ᱠᱷᱚᱱᱮ ᱧᱤᱨ ᱠᱟᱱᱟ, ᱯᱩᱞᱤᱥ ᱫᱚ ᱩᱱᱤᱭ ᱜᱚᱲᱚᱣᱟᱭ ᱠᱟᱱᱟ᱾ ᱟᱨ ᱟᱵᱚᱨᱮᱱ ᱛᱤᱨᱞᱟᱹ ᱦᱚᱯᱚᱱ ᱠᱚᱫᱚ ᱠᱚ ᱞᱟᱜᱟ ᱥᱟᱦᱟᱭᱮᱫ ᱠᱚᱣᱟ᱾ ᱤᱱᱟᱹᱠᱷᱟᱱ ᱵᱷᱟᱹᱵᱤ ᱫᱟᱲᱮᱭᱟᱜ ᱢᱟ, ᱱᱚᱰᱮ ᱥᱚᱝᱵᱤᱫᱷᱟᱱ ᱪᱮᱫ ᱞᱮᱠᱟ ᱠᱚ ᱦᱚᱛᱭᱟᱭᱮᱫᱼᱟ, ᱪᱮᱫ ᱞᱮᱠᱟ ᱠᱚ ᱜᱚᱡᱮᱜᱼᱟ᱾ ᱡᱚᱠᱷᱚᱱ ᱱᱚᱣᱟ ᱟᱹᱞᱤᱧᱟᱜ ᱢᱮᱫ ᱱᱚᱡᱚᱨ ᱨᱮ ᱦᱮᱡ ᱮᱱᱟ, ᱤᱧ ᱥᱟᱸᱜᱮ ᱥᱟᱸᱜᱮ ᱴᱨᱟᱭᱤᱵᱽ ᱴᱤᱵᱷᱤ ᱨᱮᱱᱟᱜ ᱢᱟᱭᱤᱠ ᱵᱚᱝ ᱤᱧ ᱚᱰᱚᱠ ᱠᱮᱜᱼᱟ ᱟᱨ ᱱᱤᱭᱩᱡᱽ ᱨᱟᱠᱟᱵ ᱦᱩᱭᱱᱟ ᱡᱮ ᱧᱮᱞ ᱯᱮ ᱫᱤᱥᱚᱢ ᱨᱮᱱ ᱥᱟᱱᱟᱢ ᱦᱚᱲ ᱠᱚ, ᱛᱮᱦᱮᱧ ᱥᱚᱝᱵᱤᱫᱷᱟᱱ ᱱᱚᱣᱟ ᱳᱰᱤᱥᱟ ᱵᱤᱡᱮᱯᱤ ᱥᱚᱨᱠᱟᱨᱟᱜ ᱥᱟᱥᱚᱱ ᱨᱮ ᱪᱮᱫ ᱞᱮᱠᱟ ᱠᱚ ᱦᱚᱛᱭᱟᱭᱮᱜᱼᱟ ᱟᱨ ᱟᱵᱚᱨᱮᱱ ᱦᱚᱲ ᱦᱚᱯᱚᱱ ᱠᱚ ᱡᱟᱡᱟᱵᱚᱨᱚ ᱟᱨ ᱴᱩᱣᱟᱹᱨ ᱵᱮᱱᱟᱣ ᱞᱟᱹᱜᱤᱫ ᱪᱮᱫ ᱞᱮᱠᱟ ᱡᱳᱡᱚᱱᱟ ᱠᱚ ᱪᱟᱹᱞᱩ ᱟᱠᱟᱫᱼᱟ, ᱟᱵᱚᱣᱟᱜ ᱚᱛ ᱦᱟᱥᱟ ᱠᱷᱚᱱ ᱠᱚ ᱪᱷᱩᱰᱟᱹᱨᱮᱫ ᱠᱚᱣᱟ᱾ ᱛᱟᱭᱚᱢ ᱚᱱᱟ ᱯᱚᱨᱮ ᱟᱨᱦᱚᱸ ᱯᱷᱮᱥᱵᱩᱠ ᱞᱟᱭᱤᱵᱷ ᱞᱤᱧ ᱦᱮᱡ ᱮᱱᱟ, ᱦᱚᱲᱟᱜ ᱯᱨᱚᱛᱤᱠᱨᱤᱭᱟ ᱞᱤᱧ ᱤᱫᱤ ᱠᱮᱜᱼᱟ᱾ ᱟᱹᱰᱤ ᱥᱚᱠᱛᱚ ᱵᱷᱟᱭᱨᱟᱞ ᱮᱱ ᱛᱟᱭᱚᱢ ᱯᱨᱚᱥᱟᱥᱚᱱᱮ ᱵᱟᱫᱽᱫᱷᱚᱭᱮᱱᱟᱭ, ᱡᱩᱫᱤ ᱛᱮᱦᱮᱧ ᱱᱩᱠᱩ ᱵᱟᱵᱚᱱ ᱥᱟᱭᱤᱱ ᱦᱚᱪᱚ ᱠᱚᱣᱟ, ᱦᱤᱡᱩᱜ ᱠᱟᱱ ᱫᱤᱱ ᱨᱮ ᱢᱟᱨᱟᱝ ᱟᱱᱫᱳᱞᱚᱱ ᱛᱤᱸᱜᱩᱱᱟ, ᱡᱮᱦᱮᱛᱩ ᱱᱚᱣᱟ ᱠᱷᱚᱵᱚᱨ ᱫᱤᱥᱚᱢ ᱡᱟᱠᱟᱛ ᱨᱮ ᱯᱟᱥᱱᱟᱣ ᱮᱱᱟ᱾ ᱛᱟᱭᱚᱢ ᱯᱨᱚᱥᱟᱥᱚᱱ ᱵᱚᱲᱦᱮᱭᱮᱱ ᱛᱮ ᱥᱟᱱᱟᱢ ᱦᱚᱲᱮ ᱦᱚᱦᱚᱣᱟᱫ ᱠᱚᱣᱟ, ᱡᱟᱦᱟᱸᱭ ᱡᱟᱦᱟᱸᱭ ᱠᱚ ᱨᱩᱢᱴᱟ ᱢᱟᱭᱤᱱᱥ ᱯᱮ ᱵᱤᱨᱳᱫᱷᱮᱜᱼᱟ, ᱡᱚᱛᱚ ᱦᱚᱲ ᱦᱤᱡᱩᱜ ᱯᱮ ᱟᱨ ᱢᱤᱫ ᱴᱷᱮᱱ ᱫᱩᱲᱩᱵ ᱯᱮ, ᱟᱞᱮ ᱠᱟᱜᱚᱡᱽ ᱞᱮ ᱟᱹᱜᱩᱭᱮᱜᱼᱟ, ᱚᱱᱟ ᱯᱷᱟᱭᱤᱞ ᱞᱮ ᱟᱹᱜᱩᱭᱮᱜᱼᱟ, ᱟᱯᱮ ᱱᱚᱰᱮ ᱵᱤᱨᱳᱫᱷ ᱡᱟᱭᱜᱟ ᱨᱮ ᱥᱟᱭᱤᱱ ᱯᱮ᱾ ᱛᱟᱭᱚᱢ ᱩᱱᱠᱩ ᱠᱚ ᱥᱟᱭᱤᱱ ᱦᱚᱪᱚᱣᱟᱫ ᱠᱚᱣᱟ᱾ ᱥᱟᱭᱤᱱ ᱢᱟᱠᱚ ᱥᱟᱭᱤᱱ ᱦᱚᱪᱚᱣᱟᱫ ᱠᱚᱣᱟ, ᱡᱟᱦᱟᱸᱭ ᱥᱟᱭᱤᱱ ᱦᱩᱭ ᱠᱮᱫ ᱞᱟᱜᱟ ᱤᱫᱤᱭᱮᱫ ᱠᱚᱣᱟ ᱠᱚ, ᱥᱟᱭᱤᱱ ᱤᱫᱤᱭᱮᱫ ᱠᱚᱣᱟ, ᱞᱟᱜᱟᱭᱮᱫ ᱠᱚᱣᱟ ᱠᱚ᱾ ᱚᱱᱠᱟ ᱚᱱᱠᱟᱛᱮ ᱯᱚᱞᱞᱤ ᱥᱚᱵᱷᱟ ᱠᱷᱟᱹᱞᱤᱭᱮᱱᱟ᱾ ᱡᱚᱠᱷᱚᱱ ᱠᱷᱟᱹᱞᱤᱭᱮᱱᱟ, ᱩᱱᱠᱩ ᱫᱚ ᱵᱮᱰᱤᱝ ᱵᱚᱥᱛᱨᱚ ᱥᱟᱵ ᱠᱟᱛᱮ ᱧᱤᱨ᱾ ᱢᱮᱱᱠᱷᱟᱱ ᱚᱸᱰᱮ ᱛᱟᱦᱮᱸ ᱠᱟᱱᱟ, ᱛᱤᱱᱟᱹᱜ ᱠᱚ ᱥᱚᱢᱚᱨᱛᱷᱚᱱ ᱠᱮᱜᱼᱟ, ᱛᱤᱱᱟᱹᱜ ᱵᱟᱝ ᱠᱚ ᱥᱚᱢᱚᱨᱛᱷᱚᱱ ᱠᱮᱜᱼᱟ, ᱚᱱᱟ ᱰᱤᱠᱞᱟᱨ ᱚᱸᱰᱮ ᱛᱟᱦᱮᱸ ᱠᱟᱱᱟ᱾ ᱡᱚᱛᱚ ᱦᱚᱲ ᱛᱟᱞᱟᱨᱮ ᱱᱤᱨᱢᱚᱭ ᱤᱫᱤ ᱠᱚᱜᱼᱟ ᱦᱩᱱᱟᱹᱝ, ᱢᱮᱱᱠᱷᱟᱱ ᱚᱱᱟ ᱡᱤᱱᱤᱥ ᱫᱚ ᱵᱟᱭ ᱦᱩᱭ ᱞᱮᱱᱟ᱾ ᱚᱱᱟ ᱨᱮᱱᱟᱜ ᱨᱮᱡᱟᱞᱴ ᱵᱟᱲᱟᱭ ᱞᱟᱹᱜᱤᱫ ᱡᱮᱛᱮ ᱵᱮᱲᱮ ᱠᱚᱱᱴᱟᱵᱟᱲᱤ ᱟᱹᱛᱩ ᱦᱚᱲ ᱵᱞᱚᱠ ᱛᱮᱠᱚ ᱦᱮᱡ ᱮᱱᱟ, ᱵᱞᱚᱠ ᱨᱮ ᱵᱤᱰᱤᱳ ᱵᱟᱹᱱᱩᱜ ᱮᱭᱟ, ᱜᱟᱹᱰᱤ ᱢᱮᱱᱟᱜᱼᱟ, ᱢᱮᱱᱠᱷᱟᱱ ᱵᱤᱰᱤᱳ ᱵᱟᱹᱱᱩᱜ ᱮᱭᱟ᱾ ᱚᱠᱟᱭᱮᱱᱟᱭ ᱵᱤᱰᱤᱳ? ᱚᱯᱷᱤᱥ ᱟᱣᱟᱨ ᱠᱟᱱᱟ, ᱵᱤᱰᱤᱳ ᱪᱟᱹᱠᱨᱤᱭᱟᱭ, ᱦᱚᱲ ᱦᱚᱯᱚᱱ ᱠᱚᱣᱟᱜ ᱫᱩᱠ ᱦᱟᱨᱠᱮᱛ ᱥᱟᱦᱟᱭᱟᱭ, ᱛᱚ ᱱᱩᱭ ᱵᱤᱰᱤᱳ ᱚᱠᱟᱭᱮᱱᱟᱭ? ᱚᱯᱷᱤᱥ ᱨᱮ ᱵᱟᱭ ᱛᱟᱦᱮᱱ ᱠᱟᱱᱟ᱾ ᱛᱟᱺᱜᱤ ᱛᱟᱺᱜᱤ ᱛᱮ ᱛᱟᱺᱜᱤ ᱞᱟᱸᱜᱟᱭᱮᱱᱟ ᱠᱚ, ᱟᱹᱭᱩᱵ ᱩᱛᱟᱹᱨ ᱮᱱᱟ, ᱮᱱᱦᱚᱸ ᱵᱤᱰᱤᱳᱣᱟᱜ ᱫᱮᱠᱷᱟ ᱵᱟᱝᱟ᱾ ᱱᱩᱠᱩ ᱟᱹᱛᱩ ᱦᱚᱲ ᱠᱚ ᱢᱮᱱ ᱠᱮᱜᱼᱟ, ᱡᱟᱦᱟᱸ ᱛᱤᱱ ᱵᱷᱳᱨ ᱨᱮᱡᱟᱞᱴ ᱵᱟᱞᱮ ᱧᱟᱢᱟ, ᱩᱱ ᱵᱷᱳᱨ ᱟᱞᱮ ᱫᱚ ᱱᱚᱰᱮ ᱠᱷᱚᱱ ᱵᱟᱞᱮ ᱥᱟᱦᱟᱜᱼᱟ᱾ ᱛᱟᱭᱚᱢ ᱯᱨᱚᱥᱟᱥᱚᱱ ᱱᱚᱝᱠᱟᱱᱟᱜ ᱢᱤᱫᱴᱟᱝ ᱡᱳᱨ ᱡᱩᱞᱩᱢ ᱮ ᱮᱦᱚᱵ ᱠᱮᱜᱼᱟ, ᱟᱯᱮ ᱵᱟᱯᱮ ᱥᱟᱦᱟᱜᱼᱟ, ᱥᱟᱞᱟ ᱫᱟᱞ ᱫᱟᱞ ᱛᱮᱞᱮ ᱜᱚᱡ ᱯᱮᱭᱟ, ᱮᱱᱦᱚᱸ ᱱᱚᱰᱮ ᱠᱷᱚᱱ ᱥᱟᱦᱟᱜ ᱯᱟᱲᱟᱣ ᱟᱯᱮᱭᱟ᱾ ᱧᱤᱫᱟᱹ ᱞᱟᱭᱤᱴ ᱠᱚ ᱚᱯᱷ ᱠᱮᱜᱼᱟ, ᱧᱩᱛ ᱮᱱᱟ, ᱟᱨ ᱟᱹᱰᱤ ᱟᱹᱛᱷᱟᱹᱲᱤ ᱠᱚ ᱫᱟᱞ ᱠᱮᱫ ᱠᱚᱣᱟ ᱟᱹᱛᱩ ᱦᱚᱲ ᱠᱚ᱾ ᱟᱹᱞᱤᱧᱟᱜ ᱯᱷᱞᱟᱥ ᱞᱟᱭᱤᱴ ᱛᱮ ᱟᱹᱞᱤᱧ ᱛᱤᱱᱟᱹᱜ ᱜᱟᱱ ᱵᱷᱤᱰᱤᱭᱳ ᱞᱤᱧ ᱨᱟᱠᱟᱵ ᱟᱠᱟᱫᱼᱟ, ᱡᱟᱦᱟᱸ ᱯᱮ ᱢᱮᱱ ᱠᱷᱟᱱ ᱤᱧ ᱮᱢ ᱫᱟᱲᱮᱭᱟᱯᱮᱭᱟᱹᱧ, ᱟᱨ ᱚᱱᱟ ᱟᱯᱮ ᱦᱚᱸᱯᱮ ᱩᱫᱩᱜ ᱫᱟᱲᱮᱭᱟᱠᱚᱣᱟ ᱟᱵᱚᱨᱮᱱ ᱫᱤᱥᱚᱢ ᱦᱚᱲ, ᱟᱵᱚᱨᱮᱱ ᱛᱤᱨᱞᱟᱹ ᱦᱚᱯᱚᱱ ᱪᱮᱛᱟᱱ ᱨᱮ ᱠᱷᱟᱥ ᱠᱟᱛᱮ ᱪᱮᱫ ᱞᱮᱠᱟ ᱚᱱᱱᱭᱟᱭ ᱦᱩᱭ ᱠᱟᱱᱟ ᱧᱤᱫᱟᱹ᱾ ᱛᱮᱦᱮᱧ ᱠᱚᱲᱟ ᱯᱩᱞᱤᱥ, ᱠᱩᱲᱤ ᱯᱩᱞᱤᱥ ᱥᱟᱱᱟᱢ ᱠᱚ ᱢᱮᱥᱟ ᱠᱟᱛᱮ, ᱠᱷᱟᱥ ᱠᱟᱛᱮ ᱠᱚᱲᱟ ᱯᱩᱞᱤᱥ ᱫᱚ ᱟᱵᱚᱨᱮᱱ ᱪᱮ ᱮᱴᱟᱜ ᱠᱩᱲᱤ ᱦᱚᱸ ᱡᱟᱦᱟᱸᱭ ᱡᱟᱹᱛᱤ ᱨᱮᱱ ᱜᱮ ᱛᱤᱨᱞᱟᱹ ᱦᱚᱯᱚᱱ ᱦᱚᱲᱢᱚ ᱡᱚᱴᱮᱫ ᱫᱚ ᱠᱚᱲᱟ ᱯᱩᱞᱤᱥᱟᱜ ᱚᱫᱷᱤᱠᱟᱨ ᱫᱚ ᱵᱟᱹᱱᱩᱜᱼᱟ᱾ ᱡᱩᱫᱤ ᱱᱚᱣᱟ ᱵᱟᱹᱱᱩᱜᱼᱟ, ᱮᱱᱠᱷᱟᱱ ᱧᱩᱛ ᱨᱮ ᱵᱤᱱ ᱞᱟᱭᱤᱴ ᱛᱮ ᱟᱵᱚ ᱟᱹᱫᱤᱵᱟᱹᱥᱤ ᱨᱮᱱ ᱠᱩᱲᱤ ᱦᱚᱯᱚᱱ ᱠᱚ ᱱᱩᱠᱩ ᱨᱟᱭᱨᱚᱝᱯᱩᱨ ᱨᱮᱱ ᱠᱚᱲᱟ ᱯᱩᱞᱤᱥ ᱪᱮᱫᱟᱜ ᱠᱚ ᱡᱚᱴᱮᱫ ᱠᱚᱣᱟ? ᱪᱮᱫ ᱞᱟᱹᱜᱤᱫ ᱠᱚ ᱫᱟᱞ ᱠᱚᱣᱟ? ᱪᱮᱫ ᱞᱟᱹᱜᱤᱫ ᱟᱭᱳ ᱦᱚᱲᱟᱜ ᱜᱚᱜᱚᱜ ᱠᱚ ᱚᱲᱮᱡᱟ ᱛᱟᱠᱚ? ᱪᱮᱫ ᱞᱟᱹᱜᱤᱫ ᱩᱱᱠᱩᱣᱟᱜ ᱯᱨᱟᱭᱵᱷᱮᱴ ᱯᱟᱨᱴ ᱨᱮᱠᱚ ᱴᱚᱪ ᱠᱚᱣᱟ? ᱱᱚᱣᱟ ᱞᱟᱹᱜᱤᱫ ᱪᱮᱫ ᱩᱱᱠᱩ ᱚᱠᱚᱭ ᱥᱚᱝᱵᱤᱫᱷᱟᱱ ᱚᱫᱷᱤᱠᱟᱨ ᱮ ᱮᱢ ᱟᱠᱟᱫ ᱠᱚᱣᱟ? ᱚᱠᱟ ᱠᱟᱹᱱᱩᱱ ᱚᱫᱷᱤᱠᱟᱨ ᱮ ᱮᱢ ᱟᱠᱟᱫ ᱠᱚᱣᱟ? ᱡᱩᱫᱤ ᱚᱸᱰᱮ ᱠᱚ ᱞᱟᱴᱷᱤ ᱪᱟᱨᱡᱽ ᱟᱠᱟᱫ, ᱚᱠᱚᱭ ᱚᱰᱚᱨ ᱮ ᱮᱢᱟᱫ ᱠᱚᱣᱟ? ᱚᱠᱚᱭᱟᱜ ᱛᱷᱨᱳ ᱛᱮ ᱱᱚᱣᱟ ᱠᱚ ᱠᱟᱹᱢᱤ ᱠᱮᱜᱼᱟ? ᱡᱩᱫᱤ ᱦᱚᱸ ᱞᱟᱴᱷᱤ ᱪᱟᱨᱡᱽ ᱦᱩᱭᱩᱜᱼᱟ, ᱪᱮᱫᱟᱜ ᱢᱟᱲᱟᱝ ᱨᱮ ᱵᱟᱠᱚ ᱤᱱᱯᱷᱚᱨᱢᱮᱥᱚᱱ ᱞᱮᱜᱼᱟ? ᱪᱮᱫᱟᱜ ᱢᱟᱭᱤᱠ ᱛᱮ ᱵᱟᱠᱚ ᱟᱱᱟᱣᱩᱱᱥᱢᱮᱱᱴ ᱞᱮᱜᱼᱟ? ᱪᱮᱫ ᱱᱩᱠᱩ ᱫᱚ ᱥᱚᱝᱵᱤᱫᱷᱟᱱ ᱟᱨ ᱟᱭᱤᱱ ᱠᱟᱹᱱᱩᱱ ᱵᱮᱵᱚᱥᱛᱷᱟ ᱫᱚ ᱵᱟᱠᱚ ᱵᱟᱲᱟᱭᱟ? ᱛᱮᱦᱮᱧ ᱠᱷᱩᱞᱮ ᱟᱢ ᱱᱚᱣᱟ ᱵᱷᱟᱨᱚᱛ ᱵᱚᱨᱥᱚ ᱵᱷᱤᱛᱤᱨ ᱨᱮ ᱡᱟᱦᱟᱸ ᱳᱰᱤᱥᱟ ᱯᱚᱱᱚᱛ ᱵᱤᱡᱮᱯᱤ ᱥᱚᱨᱠᱟᱨᱟᱜ ᱥᱟᱥᱚᱱ ᱨᱮ ᱥᱚᱝᱵᱤᱫᱷᱟᱱ ᱛᱮᱦᱮᱧ ᱱᱚᱰᱮ ᱜᱳᱞᱜᱩᱞᱟᱹ ᱡᱚᱢ ᱡᱚᱦᱚᱜ ᱡᱟᱦᱟᱸ ᱞᱮᱠᱟ ᱯᱮᱯᱚᱨ ᱜᱩᱲᱭᱟᱹᱣ ᱠᱟᱛᱮ ᱜᱳᱞᱜᱩᱞᱟᱹ ᱵᱚᱱ ᱡᱚᱢᱟ, ᱥᱚᱝᱵᱤᱫᱷᱟᱱ ᱨᱮᱱᱟᱜ ᱟᱭᱤᱱ ᱠᱟᱹᱱᱩᱱ ᱫᱚ ᱚᱱᱠᱟ ᱜᱮ ᱪᱷᱳᱞᱟ ᱡᱚᱢ, ᱚᱱᱟ ᱢᱟᱱᱮ ᱴᱷᱚᱸᱜᱟ ᱠᱚ ᱵᱮᱱᱟᱣ ᱟᱠᱟᱫᱼᱟ, ᱠᱟᱨᱡᱚᱠᱟᱨᱤ ᱞᱟᱹᱜᱤᱫ ᱫᱚ ᱵᱟᱝ ᱠᱟᱱᱟ᱾ ᱱᱚᱰᱮ ᱠᱷᱚᱱ ᱯᱨᱚᱢᱟᱬᱚᱜ ᱠᱟᱱᱟ ᱱᱩᱠᱩ ᱯᱩᱞᱤᱥ ᱦᱚᱸ ᱡᱚᱱᱛᱟ ᱞᱟᱹᱜᱤᱫ ᱠᱚ ᱵᱟᱝ ᱠᱟᱱᱟ, ᱯᱨᱚᱥᱟᱥᱚᱱ, ᱵᱤᱰᱤᱳ, ᱯᱩᱞᱤᱥ ᱦᱚᱸ ᱡᱚᱱᱛᱟ ᱞᱟᱹᱜᱤᱫ ᱠᱚ ᱵᱟᱝ ᱠᱟᱱᱟ᱾ ᱟᱹᱰᱤ ᱩᱥᱛᱟᱹᱭ ᱠᱚ ᱫᱟᱞ ᱠᱮᱫ ᱠᱚᱣᱟ᱾ ᱩᱱ ᱡᱚᱦᱚᱜ ᱟᱹᱞᱤᱧ ᱚᱱᱟ ᱵᱷᱤᱰᱤᱭᱳ ᱞᱤᱧ ᱨᱟᱠᱟᱵᱮᱫ ᱛᱟᱦᱮᱸᱫ ᱟᱨ ᱱᱤᱭᱩᱡᱽ ᱞᱤᱧ ᱠᱚᱵᱷᱚᱨᱮᱫ ᱛᱟᱦᱮᱸᱫ᱾ ᱡᱮᱛᱮ ᱵᱮᱲᱮ ᱟᱹᱞᱤᱧ ᱱᱤᱭᱩᱡᱽ ᱞᱤᱧ ᱠᱚᱵᱷᱚᱨᱮᱜᱼᱟ ᱟᱨ ᱟᱹᱞᱤᱧ ᱟᱠᱚᱣᱟᱜ ᱱᱚᱡᱚᱨ ᱨᱮᱞᱤᱧ ᱦᱮᱡ ᱮᱱᱟ, ᱮᱥᱰᱤᱯᱤᱳ ᱥᱟᱸᱜᱮ ᱥᱟᱸᱜᱮ ᱢᱮᱛᱟᱫ ᱠᱚᱣᱟᱭ, ᱟᱹᱞᱤᱧᱤᱡ ᱦᱚᱲ ᱢᱟᱥᱟ ᱟᱨᱢᱤ ᱨᱤᱱᱤᱡ ᱠᱚᱲᱟ ᱟᱸᱡᱚᱢ ᱟᱠᱟᱫᱮᱭᱟ ᱮᱥᱰᱤᱯᱤᱳ, ᱡᱮᱛᱮ ᱵᱮᱲᱮ ᱚᱰᱚᱨ ᱮ ᱮᱢᱟ ᱠᱚ ᱠᱟᱱᱟ ᱯᱩᱞᱤᱥ ᱠᱚ, "ଏଇ, ସେଇ ମିଡିଆ ବାଲା ଦେଖ, ଆଦିବାସୀ ଛୁଆ ଶଳା ଏଠି ମିଡିଆ କରୁଛି, ବହୁତ ଫୁଟାଣି ଦେଖେଉଛି, ସେଇ ଆଦିବାସୀ ମିଡିଆ ବାଲା ପିଟ ବେ ଶଳା।" ᱥᱟᱸᱜᱮ ᱥᱟᱸᱜᱮ ᱤᱧ ᱴᱷᱮᱱ ᱯᱩᱞᱤᱥ ᱠᱚ ᱦᱮᱡ ᱮᱱᱟ ᱟᱨ ᱠᱚ ᱢᱤᱛᱟᱹᱧ ᱠᱟᱱᱟ, "ᱛᱩᱭ ᱠᱤ ᱢᱤᱰᱤᱭᱟ?" ᱠᱚ ᱢᱤᱛᱟᱹᱧ ᱠᱟᱱᱟ᱾ କି ମିଡ଼ିଆᱧ ᱢᱮᱛᱟᱣ ᱠᱟᱱᱟ? ମୁଁ ପରା ମିଡ଼ିଆ ବାଲା, ମୁଁ ଟ୍ରାଇବ୍ ଟିଭିର ରିପୋର୍ଟର। ଆମେ ରିପୋର୍ଟର ଫିପୋର୍ଟର ମିଡ଼ିଆ କିଛି ଜାଣେ ନାହିଁ। ତୋର ମୋବାଇଲ ଦେ। ᱢᱳᱵᱟᱭᱤᱞ ᱡᱚᱵᱚᱨᱡᱚᱥᱛᱤ ᱠᱚ ᱨᱮᱡᱤᱧ ᱠᱟᱱᱟ, ᱵᱟᱹᱧ ᱮᱢᱟᱫ ᱠᱚᱣᱟ᱾ ᱤᱧᱟᱹᱜ ᱢᱳᱵᱟᱭᱤᱞ ᱯᱩᱞᱤᱥ ᱪᱮᱫᱟᱜ ᱠᱚ ᱵᱚᱛᱚᱨᱟᱜ ᱠᱟᱱᱟ? ᱟᱠᱚ ᱡᱩᱫᱤ ᱱᱮᱭᱟᱭ ᱨᱮᱱ ᱠᱟᱱᱟ ᱠᱚ, ᱤᱧᱟᱹᱜ ᱢᱳᱵᱟᱭᱤᱞ ᱪᱮᱫ ᱚᱱᱠᱟᱱ ᱡᱤᱱᱤᱥ ᱢᱮᱱᱟᱜᱼᱟ ᱡᱮ ᱯᱩᱞᱤᱥᱟᱜ ᱡᱟᱹᱯᱤᱫ ᱨᱮ ᱟᱫ ᱟᱠᱟᱫ ᱟᱨ ᱯᱩᱞᱤᱥ ᱤᱧᱟᱹᱜ ᱴᱷᱮᱱ ᱠᱷᱚᱱ ᱢᱳᱵᱟᱭᱤᱞ ᱤᱫᱤ ᱥᱟᱱᱟᱭᱮᱫ ᱠᱚᱣᱟ? ᱡᱟᱹᱨᱩᱲ ᱯᱩᱞᱤᱥᱟᱜ ᱪᱮᱫ ᱪᱚᱝ ᱠᱟᱨᱱᱟᱢᱟ ᱢᱮᱱᱟᱜᱼᱟ, ᱚᱱᱟ ᱠᱷᱟᱹᱛᱤᱨ ᱜᱮ ᱛᱚ ᱤᱧ ᱢᱳᱵᱟᱭᱤᱞ ᱠᱚ ᱠᱚᱭᱤᱧ ᱠᱟᱱᱟ᱾ ᱠᱤᱱᱛᱩ ᱢᱳᱵᱟᱭᱤᱞ ᱵᱟᱹᱧ ᱮᱢᱟᱫ ᱠᱚ ᱠᱷᱟᱹᱛᱤᱨ ᱤᱧ ᱟᱹᱰᱤ ᱩᱥᱛᱟᱹᱭ ᱠᱚ ᱫᱟᱞ ᱠᱤᱫᱤᱧᱟ᱾ ᱡᱚᱠᱷᱚᱱ ᱫᱟᱹᱲ ᱯᱩᱪᱩᱡᱚᱜ ᱞᱟᱹᱜᱤᱫ ᱤᱧ ᱠᱳᱥᱤᱥ ᱞᱮᱫᱟ ᱟᱨ ᱫᱟᱹᱲ ᱦᱚᱸᱧ ᱫᱟᱹᱲ ᱯᱩᱪᱩᱡ ᱞᱮᱱᱟ, ᱦᱟᱱᱛᱮ ᱡᱮᱛᱮ ᱵᱮᱲᱮ ᱮᱴᱟᱜ ᱦᱚᱲ ᱩᱱᱠᱩ ᱡᱟᱦᱟᱸᱭ ᱠᱩᱲᱤ ᱜᱤᱫᱽᱨᱟᱹ ᱠᱚ ᱫᱟᱞ ᱫᱟᱞ ᱛᱮᱠᱚ ᱤᱫᱤ ᱠᱮᱫ ᱠᱚᱣᱟ, ᱠᱚᱠᱷᱩᱣᱟ ᱯᱩᱞᱤᱥ ᱠᱚ ᱨᱩᱣᱟᱹᱲ ᱠᱟᱱ ᱡᱚᱠᱷᱚᱱ ᱩᱱᱠᱩ ᱤᱧ ᱟᱨᱦᱚᱸ ᱦᱚᱨ ᱨᱮᱠᱚ ᱮᱥᱮᱫ ᱠᱤᱫᱤᱧᱟ᱾ ᱟᱨ ᱦᱟᱱᱛᱮᱧ ᱫᱟᱹᱲ ᱛᱮᱦᱚᱸ ᱯᱟᱹᱪᱷᱞᱟᱹ ᱥᱮᱱ ᱯᱩᱞᱤᱥ ᱟᱨ ᱢᱟᱲᱟᱝ ᱤᱧ ᱫᱟᱹᱲ ᱨᱮᱦᱚᱸ ᱯᱟᱹᱪᱷᱞᱟᱹ ᱥᱮᱱ ᱯᱩᱞᱤᱥ᱾ ᱞᱮᱸᱜᱟ ᱡᱚᱡᱚᱢ ᱢᱟ ᱯᱟᱹᱪᱨᱤ ᱢᱮᱱᱟᱜᱼᱟ, ᱛᱟᱞᱟᱨᱤᱧ ᱯᱷᱟᱸᱥᱟᱣ ᱮᱱᱟ᱾ ᱢᱟᱨᱟᱝ ᱵᱩᱨᱩ, ᱡᱟᱦᱮᱨ ᱟᱭᱳ, ᱵᱤᱨᱥᱟ ᱢᱩᱱᱰᱟ, ᱵᱷᱚᱜᱚᱵᱟᱱ, ᱛᱤᱞᱠᱟᱹ ᱢᱩᱨᱢᱩ, ᱥᱤᱫᱩ ᱠᱟᱹᱱᱦᱩ, ᱪᱟᱸᱫᱽ ᱵᱷᱟᱭᱨᱳ, ᱥᱟᱱᱟᱢ ᱠᱚ ᱩᱭᱦᱟᱹᱨ ᱠᱟᱛᱮ ᱥᱤᱫᱷᱟᱹᱧ ᱫᱟᱹᱲ ᱠᱮᱜᱼᱟ, ᱯᱩᱞᱤᱥ ᱴᱷᱮᱱᱤᱧ ᱵᱷᱤᱲᱟᱹᱣ ᱮᱱᱟ᱾ ᱩᱱᱠᱩ ᱥᱟᱞᱟᱜ ᱟᱹᱰᱤ ᱩᱥᱛᱟᱹᱨ ᱛᱟᱯᱟᱢ ᱦᱩᱭᱱᱟ, ᱢᱮᱱᱠᱷᱟᱱ ᱡᱚᱠᱷᱚᱱᱤᱧ ᱛᱤᱸᱜᱩ ᱞᱮᱱᱟ ᱩᱱ ᱡᱚᱦᱚᱜ ᱫᱚ ᱵᱟᱠᱚ ᱫᱟᱞ ᱴᱷᱤᱠ ᱫᱟᱲᱮᱭᱟᱹᱧ ᱠᱟᱱᱟ᱾ ᱤᱧ ᱦᱚᱸ ᱢᱟᱲᱟᱝ ᱠᱟᱨᱟᱴᱮ ᱯᱞᱮᱭᱟᱨ ᱤᱧ ᱛᱟᱦᱮᱸ ᱠᱟᱱᱟ, ᱤᱧᱟᱹᱜ ᱡᱟᱦᱟᱸ ᱥᱤᱥᱴᱮᱢ ᱛᱮᱜᱮᱧ ᱵᱞᱚᱠ ᱵᱟᱲᱟ ᱠᱮᱜᱼᱟ᱾ ᱠᱤᱱᱛᱩ ᱩᱱᱠᱩ ᱯᱩᱞᱤᱥ ᱦᱚᱸ ᱟᱹᱰᱤ ᱠᱚ ᱴᱮᱠᱱᱤᱠ ᱠᱟᱱᱟ, ᱩᱱᱠᱩ ᱡᱟᱸᱜᱟ ᱠᱚ ᱪᱷᱟᱸᱫᱟ ᱠᱤᱫᱤᱧᱟ ᱟᱨ ᱠᱚ ᱜᱷᱚᱞᱴᱟᱣ ᱦᱚᱪᱚ ᱠᱤᱫᱤᱧᱟ᱾ ᱡᱚᱠᱷᱚᱱᱤᱧ ᱜᱷᱚᱞᱴᱟᱣ ᱮᱱᱟ, ᱟᱹᱰᱤ ᱥᱚᱠᱛᱚ ᱠᱚ ᱫᱟᱞ ᱠᱤᱫᱤᱧᱟ ᱟᱨ ᱟᱹᱰᱤ ᱥᱚᱠᱛᱚ ᱠᱚ ᱫᱟᱞ ᱠᱤᱫᱤᱧᱟ᱾ ᱢᱮᱱᱠᱷᱟᱱ ᱚᱸᱰᱮ ᱠᱷᱚᱱ ᱦᱚᱸ ᱡᱮᱛᱮ ᱵᱮᱲᱮ ᱫᱟᱹᱲ ᱵᱮᱨᱮᱫ ᱠᱟᱛᱮᱧ ᱧᱤᱨ ᱠᱟᱱ ᱛᱟᱦᱮᱸᱫ, ᱯᱟᱹᱪᱷᱞᱟᱹ ᱥᱮᱱ ᱠᱷᱚᱱ ᱯᱩᱞᱤᱥ ᱠᱚ ᱫᱟᱞ ᱠᱤᱫᱤᱧᱟ᱾ ᱤᱧᱟᱹᱜ ᱱᱚᱣᱟ ᱵᱚᱦᱚᱜ ᱠᱷᱟᱹᱯᱟᱹᱨᱤ ᱯᱟᱹᱪᱷᱞᱟᱹ ᱥᱮᱱᱤᱧ ᱵᱟᱡᱟᱣ ᱮᱱᱟ, ᱟᱹᱰᱤ ᱥᱚᱠᱛᱚ ᱯᱚᱥᱟᱣ ᱩᱛᱟᱹᱨ ᱮᱱᱟ, ᱢᱟᱭᱟᱝ ᱡᱷᱤᱨᱟᱹ ᱡᱷᱤᱨᱟᱹᱧ ᱞᱤᱸᱡᱤ ᱯᱟᱨᱚᱢ ᱮᱱᱟ᱾ ᱛᱟᱯᱚᱨᱮ ᱢᱟᱥᱟᱨ ᱨᱤᱱᱤᱡ ᱠᱚᱲᱟ ᱫᱟᱥᱱᱟᱛᱷ ᱥᱚᱨᱮᱱᱤᱧ ᱧᱟᱢ ᱠᱮᱫᱮᱭᱟ᱾ ᱫᱟᱫᱟ, ᱱᱚᱝᱠᱟ ᱱᱚᱝᱠᱟ, ᱤᱧ ᱦᱚᱸᱧ ᱧᱮᱞ ᱠᱤᱫᱤᱧᱟ, ᱟᱹᱰᱤ ᱫᱩᱠ᱾ ᱛᱟᱭᱚᱢ ᱜᱟᱹᱰᱤ ᱨᱮ ᱫᱮᱡ ᱠᱟᱛᱮ ᱥᱟᱸᱜᱮ ᱥᱟᱝ ᱤᱧ ᱦᱚᱥᱯᱤᱴᱟᱞ ᱛᱮ ᱟᱹᱜᱩ ᱠᱤᱫᱤᱧᱟ᱾ ᱵᱞᱚᱠ ᱚᱯᱷᱤᱥ ᱠᱷᱚᱱ ᱛᱮᱦᱮᱧ ᱱᱚᱰᱮ ᱫᱷᱟᱹᱨᱤᱡ ᱦᱤᱡᱩᱜ ᱨᱮ ᱡᱩᱫᱤ ᱢᱟᱭᱟᱝ ᱡᱟᱦᱟᱸ ᱡᱚᱨᱚ ᱟᱠᱟᱱᱟ, ᱚᱱᱟ ᱢᱟᱭᱟᱝ ᱫᱚ ᱤᱧᱟᱹᱜ ᱠᱟᱱᱟ᱾ ᱠᱤᱱᱛᱩ ᱱᱚᱰᱮ ᱠᱷᱚᱱ ᱵᱟᱰᱟᱭᱚᱜ ᱠᱟᱱᱟ, ᱛᱮᱦᱮᱧ ᱱᱚᱣᱟ ᱫᱤᱥᱚᱢ ᱨᱮ ᱡᱩᱫᱤ ᱪᱚᱛᱩᱨᱛᱷᱚ ᱥᱛᱚᱢᱵᱷᱚ ᱢᱤᱰᱤᱭᱟ ᱠᱚᱣᱟᱜ ᱚᱵᱚᱥᱛᱷᱟ ᱡᱩᱫᱤ ᱱᱚᱝᱠᱟ ᱦᱩᱭ ᱫᱟᱲᱮᱭᱟᱜ ᱠᱟᱱᱟ, ᱤᱱᱟᱹᱠᱷᱟᱱ ᱥᱟᱫᱷᱟᱨᱚᱱ ᱦᱚᱲ ᱫᱚ ᱟᱫᱚ ᱪᱮᱫ ᱦᱩᱭᱩᱜᱼᱟ? ᱩᱱᱠᱩ ᱞᱟᱹᱜᱤᱫ ᱯᱩᱞᱤᱥ ᱪᱤᱞᱤ, ᱯᱨᱚᱥᱟᱥᱚᱱ ᱪᱤᱞᱤ? ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ᱾ ᱛᱮᱦᱮᱧ ᱯᱚᱞᱞᱤ ᱥᱚᱵᱷᱟ ᱨᱮᱭᱟᱜ ᱠᱷᱟᱛᱟ ᱟᱫᱚᱜ ᱠᱟᱱᱟ, ᱛᱮᱦᱮᱧ ᱢᱤᱰᱤᱭᱟ ᱠᱚ ᱫᱟᱞ ᱦᱚᱪᱚᱜ ᱠᱟᱱᱟ, ᱤᱱᱟᱹᱠᱷᱟᱱ ᱪᱮᱫ ᱮ ᱪᱟᱹᱞᱩ ᱟᱠᱟᱫ ᱱᱩᱭ ᱥᱚᱨᱠᱟᱨ ᱫᱚ? ᱱᱚᱰᱮ ᱠᱷᱚᱱ ᱵᱟᱰᱟᱭᱚᱜ ᱠᱟᱱᱟ, ᱱᱩᱭ ᱯᱩᱞᱤᱥ ᱦᱚᱸ ᱡᱚᱱᱛᱟ ᱨᱤᱱ ᱵᱟᱝ ᱠᱟᱱᱟ, ᱚᱯᱷᱤᱥᱟᱨ ᱦᱚᱸ ᱡᱚᱱᱛᱟ ᱨᱮᱱ ᱠᱚ ᱵᱟᱝ ᱠᱟᱱᱟ᱾ ᱱᱩᱠᱩ ᱡᱟᱦᱟᱸ ᱛᱤᱱᱟᱹᱜ ᱥᱤᱥᱴᱮᱢ ᱜᱚᱵᱷᱢᱮᱱᱴ ᱮ ᱪᱟᱹᱞᱩ ᱟᱠᱟᱫ, ᱱᱚᱣᱟ ᱫᱚ ᱯᱩᱸᱡᱤᱯᱩᱛᱤ ᱟᱨ ᱠᱤᱥᱟᱹᱬ ᱦᱚᱲ, ᱥᱤᱞᱯᱚᱯᱚᱛᱤ, ᱠᱳᱴᱤᱯᱚᱛᱤ ᱦᱚᱲᱟᱜ ᱠᱟᱱᱟ᱾ ᱟᱵᱚ ᱞᱮᱠᱟ ᱨᱮᱸᱜᱮᱡ ᱱᱟᱪᱟᱨ ᱦᱚᱲ ᱞᱟᱹᱜᱤᱫ ᱫᱚ ᱥᱚᱨᱠᱟᱨ ᱫᱚ ᱵᱟᱝ ᱠᱟᱱᱟ ᱢᱮᱱᱛᱮ ᱱᱚᱰᱮ ᱠᱷᱚᱱ ᱯᱨᱚᱢᱟᱬᱚᱜ ᱠᱟᱱᱟ᱾ ᱚᱱᱟᱛᱮ ᱥᱟᱱᱟᱢ ᱟᱹᱫᱤᱵᱟᱹᱥᱤ ᱵᱚᱭᱦᱟ ᱠᱚᱧ ᱱᱮᱦᱚᱨ ᱵᱚᱱᱟ, ᱟᱵᱚ ᱛᱮᱦᱮᱧ ᱪᱮᱸᱜᱷᱟ ᱦᱩᱭ ᱟᱵᱚᱱᱟ ᱟᱨ ᱪᱤᱨᱜᱟᱹᱞ ᱦᱩᱭ ᱟᱵᱚᱱᱟ᱾ ᱦᱚᱠ ᱟᱨ ᱚᱫᱷᱤᱠᱟᱨ ᱞᱟᱹᱜᱤᱫ ᱵᱟᱰᱟᱭ ᱠᱟᱛᱮ ᱢᱟᱲᱟᱝ ᱥᱮᱱ ᱢᱤᱫ ᱡᱩᱢᱤᱫ ᱠᱟᱛᱮ ᱞᱟᱹᱲᱦᱟᱹᱭ ᱦᱩᱭ ᱟᱵᱚᱱᱟ᱾ ᱟᱨ ᱵᱟᱠᱷᱟᱱ ᱦᱟᱸᱰᱮ ᱱᱟᱰᱮ ᱮᱠᱞᱟ ᱛᱚᱠᱞᱟ ᱨᱮ ᱥᱤᱢ ᱥᱩᱠᱨᱤ ᱞᱮᱠᱟ ᱱᱩᱠᱩ ᱫᱚᱠᱚ ᱫᱟᱞ ᱫᱟᱞ ᱛᱮᱠᱚ ᱫᱟᱞ ᱜᱚᱡ ᱵᱚᱱᱟ, ᱡᱟᱦᱟᱸ ᱞᱮᱠᱟ ᱟᱥᱟᱢ ᱨᱮ ᱫᱟᱞ ᱫᱟᱞ ᱛᱮ ᱢᱤᱫ ᱚᱵᱚᱛᱟ ᱟᱹᱫᱤᱵᱟᱹᱥᱤ ᱠᱚ ᱫᱟᱞ ᱜᱚᱡ ᱞᱮᱫ ᱠᱚᱣᱟ᱾ ᱱᱚᱣᱟ ᱦᱟᱞᱚᱛ ᱰᱷᱮᱨ ᱫᱤᱱ ᱫᱚ ᱵᱟᱹᱱᱩᱜᱼᱟ, ᱥᱩᱨ ᱫᱤᱱ ᱨᱮ ᱳᱰᱤᱥᱟ ᱨᱮ ᱦᱩᱭ ᱫᱟᱲᱮᱭᱟᱜᱼᱟ, ᱡᱩᱫᱤ ᱟᱵᱚ ᱵᱟᱵᱚᱱ ᱪᱤᱨᱜᱟᱹᱞᱚᱜᱼᱟ ᱟᱨ ᱵᱟᱵᱚᱱ ᱡᱩᱢᱤᱫᱚᱜᱼᱟ ᱟᱨ ᱢᱤᱫ ᱡᱩᱢᱤᱫ ᱠᱟᱛᱮ ᱡᱮᱛᱮ ᱵᱮᱲᱮ ᱞᱟᱹᱲᱦᱟᱹᱭ ᱨᱮ ᱵᱟᱵᱚᱱ ᱟᱬᱜᱚᱱ ᱠᱷᱟᱱ, ᱱᱚᱣᱟ ᱦᱟᱞᱚᱛ ᱟᱹᱫᱤᱵᱟᱹᱥᱤ ᱢᱩᱪᱟᱹᱫᱚᱜ ᱦᱚᱨ ᱨᱮ ᱢᱮᱱᱟᱜ ᱩᱛᱟᱹᱨ ᱵᱚᱱᱟ᱾